ᱢᱟᱹᱡᱷᱤ ᱯᱟᱨᱜᱟᱱᱟ ᱢᱟᱦᱟᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱢᱟᱹᱡᱷᱤ ᱯᱟᱨᱜᱟᱱᱟ ᱢᱟᱦᱟᱞ ᱡᱤᱛᱠᱟᱹᱨ᱾ ᱡᱤᱛᱠᱟᱹᱨ, ᱡᱤᱛᱠᱟᱹᱨ᱾ झारखंडियों की पहचान। 1932 की कल्याण। ᱮᱠᱥ ᱮᱢᱮᱞᱮ ᱥᱩᱨᱡᱚ ᱥᱤᱝ ᱵᱮᱥᱨᱟ ᱦᱟᱜ ᱯᱩᱛᱲᱟᱹ ᱡᱮᱨᱮᱫ᱾ ᱥᱩᱨᱡᱚ ᱥᱤᱝ ᱵᱮᱥᱨᱟ ᱫᱚ ᱢᱟᱦᱟᱛᱚ ᱠᱚ ᱵᱟᱝ ᱠᱩᱲᱢᱤ ᱠᱚ ᱮᱥᱴᱤ ᱵᱟᱝ ᱟᱹᱫᱤᱵᱟᱹᱥᱤ ᱢᱟᱱᱭᱚᱛᱟ ᱠᱚ ᱧᱟᱢᱟ ᱢᱮᱱᱛᱮ ᱥᱟᱯᱳᱨᱴ ᱞᱮᱫ ᱠᱚᱣᱟᱭ᱾ ᱱᱚᱣᱟ ᱠᱟᱛᱷᱟ ᱟᱹᱫᱤᱵᱟᱹᱥᱤ ᱠᱚ ᱟᱸᱡᱚᱢ ᱠᱟᱛᱮ ᱥᱩᱨᱡᱚ ᱥᱤᱝ ᱵᱮᱥᱨᱟ ᱫᱚᱢᱮ ᱠᱚ ᱵᱤᱨᱳᱫᱷ ᱞᱮᱫᱮᱭᱟ᱾ ᱜᱚᱴᱟ ᱵᱤᱦᱟᱨ, ᱵᱮᱝᱜᱚᱞ, ᱳᱰᱤᱥᱟ, ᱟᱥᱟᱢ, ᱡᱷᱟᱲᱠᱷᱚᱸᱰ ᱜᱚᱴᱟ ᱨᱤᱱ ᱟᱹᱫᱤᱵᱟᱹᱥᱤ ᱜᱮ ᱫᱚᱢᱮ ᱠᱚ ᱵᱤᱨᱳᱫᱷᱮ ᱠᱟᱱᱟ᱾ ᱢᱟᱦᱟᱛᱚ ᱫᱚ ᱥᱟᱱᱛᱟᱲ ᱨᱤᱱ ᱢᱟᱨᱟᱝ ᱵᱚᱭᱦᱟ ᱠᱟᱱᱟ ᱠᱚ ᱢᱮᱱᱛᱮ ᱞᱟᱹᱭ ᱦᱚᱪᱚᱭᱮᱫᱟᱭ᱾ ᱟᱹᱫᱤᱢ ᱡᱩᱢᱤᱫ ᱨᱤᱱᱤᱡ ᱜᱟᱞᱚᱪᱤᱭᱟᱹ ᱥᱩᱠᱨᱟᱢ ᱜᱚᱢᱠᱮ ᱥᱩᱨᱡᱚ ᱥᱤᱝ ᱵᱮᱥᱨᱟ ᱰᱟᱭᱨᱮᱠᱴ ᱠᱤᱱ ᱵᱤᱨᱳᱫᱷ ᱞᱮᱫᱮ ᱛᱮ ᱥᱩᱨᱡᱚ ᱥᱤᱝ ᱵᱮᱥᱨᱟ ᱫᱚ ᱟᱹᱫᱤᱢ ᱡᱩᱢᱤᱫ ᱪᱮᱱᱮᱞ ᱴᱷᱮᱱ ᱠᱷᱚᱱ 1 ᱞᱟᱠᱷ ᱴᱟᱠᱟ ᱨᱮᱱᱟᱜ ᱢᱟᱱᱦᱟᱹᱱᱤ ᱠᱷᱚᱡᱽ ᱞᱮᱫᱮᱭᱟᱭ᱾ ᱱᱚᱣᱟ ᱠᱟᱛᱷᱟ ᱟᱨᱦᱚᱸ ᱵᱟᱰᱟᱭ ᱠᱟᱛᱮ ᱜᱚᱴᱟ ᱫᱤᱥᱚᱢ ᱨᱤᱱ ᱥᱟᱱᱛᱟᱲ ᱠᱚ ᱨᱟᱹᱜᱤᱭᱮᱱᱟ᱾ ᱥᱩᱨᱡᱚ ᱥᱤᱝ ᱵᱮᱥᱨᱟ ᱫᱚ ᱥᱟᱱᱛᱟᱲ ᱥᱚᱢᱟᱡᱽ ᱮ ᱵᱚᱨᱵᱟᱫᱮᱜᱼᱟ, ᱚᱱᱟ ᱨᱮᱭᱟᱜ ᱨᱟᱹᱜᱤ ᱛᱮᱜᱮ ᱛᱮᱦᱮᱧ ᱜᱚᱴᱟ ᱫᱤᱥᱚᱢ ᱨᱮ ᱥᱩᱨᱡᱚ ᱥᱤᱝ ᱵᱮᱥᱨᱟ ᱦᱟᱜ ᱯᱩᱛᱲᱟᱹ ᱠᱚ ᱡᱮᱨᱮᱫᱮᱜᱼᱟ᱾ ᱢᱟ ᱛᱚᱵᱮ ᱩᱱᱠᱩᱣᱟᱜ ᱢᱚᱪᱟ ᱠᱷᱚᱱ ᱜᱮ ᱯᱩᱥᱴᱟᱹ ᱥᱟᱺᱦᱤᱡ ᱠᱟᱛᱷᱟ ᱵᱚᱱ ᱟᱸᱡᱚᱢ ᱞᱮ ᱛᱟᱠᱚ ᱜᱮ᱾ प्रदर्शन आज हम लोग का जो है, महतो लोग जो है आदिवासियों की सूची में सूचीबद्ध होना चाहते हैं और उन लोग का अभी आंदोलन तेज है। उसी के विरोध में हम लोग आज माझी परगना महाल, आटकुसी तरफ, डुमुरिया पूर्वी सिंहभूम तरफ की तरफ से आज हम लोग वीडियो के माध्यम से राज्यपाल को हम लोग ज्ञापन सौंपेंगे कि महतो लोगों का आदिवासी परंपरा, पूजा पाठ और ऐसे और कई चीज़ों में वो लोग ऐसा आदिवासियों की जैसा वो लोग का एक्टिविटी जो है वो नहीं है, इसीलिए उसको आदिवासियों में सूची में शामिल नहीं करें।